ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱯᱮ ᱠᱚ ᱥᱟᱢᱟᱝ ᱛᱮ ᱱᱚᱝᱠᱟᱱ ᱠᱟᱛᱷᱟ ᱟᱹᱜᱩ ᱠᱟᱛᱮ ᱤᱧ ᱥᱮᱴᱮᱨ ᱟᱠᱟᱱᱟ, ᱡᱟᱦᱟᱸ ᱠᱟᱛᱷᱟ ᱟᱸᱡᱚᱢ ᱞᱮᱠᱷᱟᱱ ᱢᱮᱫ ᱠᱷᱚᱡ ᱢᱮᱫ ᱫᱟᱜ ᱡᱚᱨᱚᱜᱼᱟ᱾ ᱟᱹᱰᱤ ᱦᱟᱦᱟᱲᱟ ᱠᱟᱛᱷᱟ, ᱢᱮᱱᱫᱚ ᱟᱞᱮ ᱥᱮᱫ ᱨᱮᱱ ᱠᱷᱮᱨᱣᱟᱲ ᱪᱮᱛᱟᱱ ᱨᱮ ᱡᱟᱦᱟᱸ ᱞᱮᱠᱟ ᱱᱟᱦᱟᱪᱟᱨ ᱪᱟᱞᱟᱜ ᱠᱟᱱᱟ ᱱᱤᱛᱚᱜ, ᱟᱹᱰᱤ ᱫᱩᱠ ᱵᱩᱡᱷᱟᱹᱜᱼᱟ᱾ ᱛᱚ ᱥᱤᱫᱷᱟᱹ ᱯᱚᱭᱮᱱᱴ ᱛᱤᱧ ᱦᱤᱡᱩᱜ ᱠᱟᱱᱟ, ᱱᱟᱦᱟᱪᱟᱨ ᱫᱚ ᱚᱠᱟ ᱞᱮᱠᱟ ᱦᱩᱭᱩᱜ ᱠᱟᱱᱟ, ᱚᱠᱟᱨᱮ ᱦᱩᱭᱩᱜ ᱠᱟᱱᱟ, ᱚᱱᱟ ᱠᱟᱛᱷᱟᱧ ᱞᱟᱹᱭ ᱟᱯᱮ ᱠᱟᱱ ᱛᱟᱵᱚᱱᱟ᱾ ᱟᱞᱮᱭᱟᱜ ᱵᱞᱚᱠ ᱦᱩᱭᱩᱜ ᱠᱟᱱᱟ ᱨᱟᱥᱜᱳᱵᱤᱱᱫᱯᱩᱨ᱾ ᱨᱟᱥᱜᱳᱵᱤᱱᱫᱯᱩᱨ, ᱢᱚᱭᱩᱨᱵᱷᱚᱸᱡᱽ ᱰᱤᱥᱴ, ᱡᱟᱦᱟᱸ ᱩᱲᱤᱥᱥᱟ ᱯᱚᱱᱚᱛ ᱨᱮᱱᱟᱜ ᱢᱚᱭᱩᱨᱵᱷᱚᱸᱡᱽ ᱰᱤᱥᱴ ᱢᱮᱱᱟᱜ ᱟᱠᱟᱫᱼᱟ, ᱢᱚᱭᱩᱨᱵᱷᱚᱸᱡᱽ ᱰᱤᱥᱴ ᱨᱮᱱᱟᱜ ᱨᱟᱥᱜᱳᱵᱤᱱᱫᱯᱩᱨ ᱵᱞᱚᱠ ᱨᱮᱱ ᱟᱞᱮ ᱫᱚ ᱦᱟᱸᱜ ᱠᱷᱮᱨᱣᱟᱲ ᱦᱚᱯᱚᱱ ᱠᱟᱱᱟᱞᱮ᱾ ᱛᱚ ᱨᱟᱥᱜᱳᱵᱤᱱᱫᱯᱩᱨ ᱵᱞᱚᱠ ᱟᱱᱰᱟᱨ ᱨᱮ ᱢᱤᱫ ᱮᱨᱳᱰᱨᱟᱢ ᱯᱷᱤᱞᱰ ᱵᱮᱱᱟᱜ ᱠᱟᱱᱟ, ᱚᱱᱟ ᱫᱚ ᱦᱟᱸᱜ ᱩᱰᱟᱹᱱ ᱟᱬᱜᱚ, ᱩᱰᱟᱹᱱ ᱟᱬᱜᱚ ᱵᱟᱠᱷᱨᱟ ᱵᱮᱱᱟᱜ ᱠᱟᱱᱟ ᱢᱤᱫᱴᱟᱝ ᱱᱟᱣᱟ ᱛᱮ, ᱢᱤᱫᱴᱟᱝ ᱠᱷᱩᱵ ᱢᱟᱨᱟᱝ ᱮᱨᱤᱭᱟ ᱛᱮ ᱦᱟᱸᱜ ᱚᱱᱟ ᱥᱚᱨᱠᱟᱨᱮ ᱰᱤᱠᱞᱮᱭᱟᱨ ᱠᱟᱜᱼᱟᱭ, ᱱᱚᱝᱠᱟᱛᱮ ᱩᱰᱟᱹᱱ ᱟᱬᱜᱚᱱᱟ, ᱢᱮᱱᱫᱚ ᱩᱰᱟᱹᱱ ᱯᱷᱤᱞᱰ ᱵᱮᱱᱟᱜᱼᱟ, ᱩᱰᱟᱹᱱ ᱡᱟᱦᱟᱸ ᱮᱭᱟᱨᱯᱳᱨᱴ ᱦᱟᱸᱜ, ᱚᱱᱟ ᱵᱮᱱᱟᱜ ᱵᱟᱠᱷᱨᱟ ᱯᱞᱟᱱ ᱪᱟᱹᱞᱩ ᱟᱠᱟᱱᱟ᱾ ᱟᱹᱣᱨᱤ ᱜᱮ ᱦᱟᱸᱜ ᱠᱟᱹᱢᱤ ᱠᱚᱫᱚ ᱟᱹᱣᱨᱤ ᱮᱛᱚᱦᱚᱵᱚᱜᱼᱟ, ᱢᱮᱱᱠᱷᱟᱱ ᱡᱷᱚᱛᱚᱱᱟᱜ ᱰᱤᱠᱞᱟᱨᱮᱥᱚᱱ ᱫᱚ ᱪᱟᱵᱟ ᱟᱠᱟᱱᱟ᱾ ᱛᱚ ᱮᱴᱠᱮᱴᱚᱬᱮ ᱫᱚ ᱱᱚᱣᱟ ᱠᱟᱱᱟ, ᱚᱸᱰᱮ ᱢᱤᱫᱴᱟᱝ ᱢᱟᱲᱟᱝ ᱠᱷᱚᱱ ᱜᱮ ᱮᱨᱳᱰᱨᱟᱢ ᱯᱷᱤᱞᱰ ᱛᱟᱦᱮᱸ ᱠᱟᱱᱟ, ᱟᱹᱰᱤ ᱢᱟᱲᱟᱝ ᱠᱷᱚᱱ ᱜᱮ᱾ ᱚᱱᱟ ᱫᱚ ᱮᱢᱟᱨᱡᱮᱱᱥᱤ ᱞᱮᱱᱰᱤᱝ ᱵᱟᱠᱷᱨᱟ ᱟᱹᱰᱤ ᱥᱮᱫᱟᱭ ᱨᱮ ᱵᱨᱤᱴᱤᱥ ᱚᱢᱚᱞ ᱨᱮ ᱚᱱᱟ ᱯᱷᱤᱞᱰ ᱫᱚᱠᱚ ᱵᱮᱱᱟᱣ ᱞᱮᱫᱼᱟ, ᱮᱨᱳᱰᱨᱟᱢ ᱯᱷᱤᱞᱰ ᱫᱚ᱾ ᱚᱱᱟ ᱨᱮᱱᱟᱜ ᱥᱤᱥᱴᱮᱢ ᱫᱚ ᱛᱟᱦᱮᱸ ᱠᱟᱱᱟ ᱮᱢᱟᱨᱡᱮᱱᱥᱤ ᱞᱮᱱᱰᱤᱝ, ᱡᱟᱦᱟᱱᱟᱜ ᱮᱴᱠᱮᱴᱚᱬᱮ ᱡᱚᱠᱷᱚᱱ ᱮᱢᱟᱨᱡᱮᱱᱥᱤ ᱚᱸᱰᱮ ᱠᱚ ᱟᱬᱜᱚ ᱫᱟᱲᱮᱭᱟᱜᱼᱟ᱾ ᱢᱮᱱᱠᱷᱟᱱ ᱱᱤᱛᱚᱜ ᱫᱚ ᱚᱱᱟ ᱫᱚ ᱦᱟᱸᱜ ᱠᱷᱩᱵ ᱢᱟᱨᱟᱝ ᱮᱨᱤᱭᱟ ᱛᱮ ᱦᱟᱸᱜ ᱩᱰᱟᱹᱱ ᱟᱬᱜᱚ ᱨᱮᱱᱟᱜ ᱠᱚ ᱵᱮᱵᱚᱥᱛᱷᱟᱭᱮᱫᱼᱟ, ᱯᱩᱨᱟᱹ ᱮᱭᱟᱨᱯᱳᱨᱴ ᱠᱚ ᱡᱩᱛᱮᱜᱼᱟ᱾ ᱡᱩᱫᱤ ᱱᱤᱛ ᱦᱚᱸ ᱡᱩᱫᱤ ᱠᱚ ᱪᱟᱦᱟᱣᱟ ᱚᱸᱰᱮ, ᱱᱚᱰᱮ ᱠᱷᱚᱡ ᱢᱟ ᱦᱟᱸᱜ ᱨᱟᱥᱜᱳᱵᱤᱱᱫᱯᱩᱨ ᱮᱨᱤᱭᱟ ᱠᱷᱚᱡ ᱫᱚ ᱦᱟᱸᱜ 50ᱴᱤ ᱩᱰᱟᱹᱱ ᱫᱚ ᱦᱟᱸᱜ ᱵᱟᱝ ᱥᱮᱱᱚᱜᱼᱟ, ᱟᱨ ᱫᱮᱥ ᱵᱤᱫᱮᱥ ᱫᱚ ᱦᱟᱸᱜ ᱵᱟᱝ ᱥᱮᱱᱚᱜᱼᱟ᱾ ᱱᱚᱰᱮ ᱠᱷᱚᱡ ᱫᱚᱨᱠᱟᱨ ᱯᱟᱲᱟᱜᱼᱟ ᱠᱳᱞᱠᱟᱛᱟ ᱥᱮᱱᱚᱜᱼᱟ, ᱫᱚᱨᱠᱟᱨ ᱯᱟᱲᱟᱜᱼᱟ ᱟᱵᱚ ᱵᱷᱩᱵᱽᱱᱮᱥᱚᱨ ᱥᱮᱱᱚᱜᱼᱟ, ᱛᱤ ᱵᱟᱨᱭᱟ ᱯᱮᱭᱟ ᱡᱟᱭᱜᱟ ᱜᱮ ᱥᱮᱱᱚᱜᱼᱟ᱾ ᱟᱨ ᱤᱱᱟᱹ ᱠᱚ ᱩᱰᱟᱹᱱ ᱟᱬᱜᱚ ᱵᱟᱠᱷᱨᱟ ᱫᱚ ᱡᱟᱦᱟᱸ ᱛᱤᱱ ᱢᱟᱨᱟᱝ ᱥᱯᱮᱥ ᱢᱮᱱᱟᱜᱼᱟ, ᱡᱟᱦᱟᱸ ᱛᱤᱱ ᱢᱟᱨᱟᱝ ᱮᱨᱤᱭᱟ ᱨᱮ ᱚᱱᱟ ᱵᱮᱱᱟᱣ ᱠᱟᱛᱮᱫ ᱢᱮᱱᱟᱜ ᱠᱟᱜᱼᱟ ᱚᱞᱨᱮᱰᱤ ᱵᱨᱤᱴᱤᱥ ᱚᱢᱚᱞ ᱠᱷᱚᱡ, ᱤᱱ ᱢᱟᱨᱟᱝ ᱮᱨᱤᱭᱟ ᱠᱷᱟᱱ ᱜᱮ ᱥᱟᱯᱷᱤᱥᱮᱱᱴ᱾ ᱱᱚᱰᱮ ᱫᱚ ᱟᱫᱚ ᱵᱟᱹᱲᱛᱤ ᱮᱨᱤᱭᱟ ᱫᱚ ᱞᱟᱹᱠᱛᱤ ᱦᱚᱸ ᱵᱟᱝᱟ᱾ ᱢᱮᱱᱠᱷᱟᱱ ᱱᱤᱛᱚᱜ ᱪᱮᱫ ᱠᱚ ᱪᱤᱠᱟᱹᱭᱮᱫᱼᱟ, ᱡᱟᱦᱟᱸ ᱛᱤᱱ ᱢᱟᱨᱟᱝ ᱮᱨᱤᱭᱟ ᱛᱮ ᱚᱱᱟ ᱮᱭᱟᱨᱯᱳᱨᱴ ᱢᱮᱱᱟᱜ ᱠᱟᱜᱼᱟ, ᱢᱟᱲᱟᱝ ᱠᱷᱚᱡ ᱡᱟᱦᱟᱸ ᱮᱨᱳᱰᱨᱚᱢ ᱯᱷᱤᱞᱰ ᱢᱮᱱᱟᱜᱼᱟ, ᱚᱸᱰᱮ ᱠᱷᱚᱡ ᱟᱨᱦᱚᱸ ᱟᱹᱰᱤ ᱥᱟᱦᱟ, ᱟᱹᱰᱤ ᱥᱟᱺᱜᱤᱧ ᱛᱮ ᱚᱱᱠᱟᱛᱮ ᱯᱩᱨᱟᱹ ᱠᱚ ᱠᱮᱯᱪᱚᱨᱮᱜᱼᱟ᱾ ᱠᱮᱯᱪᱚᱨ ᱠᱟᱛᱮᱫ ᱚᱱᱠᱟᱛᱮ ᱵᱮᱱᱟᱣ ᱵᱟᱠᱷᱨᱟ ᱯᱞᱟᱱ ᱠᱚ ᱪᱟᱹᱞᱩ ᱠᱟᱜᱼᱟ᱾ ᱛᱚ ᱠᱟᱛᱷᱟ ᱫᱚ ᱱᱚᱣᱟ ᱠᱟᱱᱟ, ᱚᱱᱟ ᱠᱚᱫᱚ ᱡᱷᱚᱛᱚ ᱯᱩᱭᱞᱩ ᱫᱚ ᱟᱹᱫᱤᱵᱟᱹᱥᱤ ᱦᱚᱲᱟᱜ ᱡᱚᱢᱤ ᱛᱟᱦᱮᱸ ᱠᱟᱱᱟ, ᱟᱹᱫᱤᱵᱟᱹᱥᱤ ᱦᱚᱲᱟᱜ ᱚᱱᱟ ᱠᱚᱫᱚ ᱦᱟᱥᱟ ᱛᱟᱦᱮᱸ ᱠᱟᱱᱟ᱾ ᱛᱚ ᱯᱩᱭᱞᱩ ᱠᱟᱛᱷᱟᱧ ᱞᱟᱹᱭᱮᱜᱼᱟ, ᱱᱚᱣᱟ ᱫᱚ ᱦᱟᱸᱜ ᱵᱨᱤᱴᱤᱥ ᱚᱢᱚᱞ ᱢᱟᱲᱟᱝ ᱨᱮᱱᱟᱜ ᱠᱟᱛᱷᱟᱧ ᱞᱟᱹᱭᱮᱜᱼᱟ᱾ ᱛᱚ ᱩᱱ ᱡᱚᱠᱷᱟ ᱩᱱᱠᱩ ᱫᱚᱠᱚ ᱟᱯᱱᱟᱨᱟᱱ ᱛᱟᱦᱮᱸᱜᱼᱟ, ᱯᱟᱴᱟ ᱞᱮᱜᱼᱟ ᱠᱚ ᱩᱱ ᱡᱚᱠᱷᱟ᱾ ᱡᱚᱠᱷᱚᱱ ᱵᱨᱤᱴᱤᱥ ᱥᱚᱨᱠᱟᱨᱟᱜ ᱨᱟᱡᱽ ᱪᱟᱹᱞᱩᱭᱮᱱᱟ, ᱩᱱ ᱡᱚᱠᱷᱟ ᱵᱨᱤᱴᱤᱥ ᱥᱚᱨᱠᱟᱨᱮ ᱦᱟᱛᱟᱣ ᱠᱮᱜᱼᱟᱭ᱾ ᱤᱱᱟᱹ ᱛᱟᱭᱚᱢ ᱵᱨᱤᱴᱤᱥ ᱞᱟᱜᱟ ᱛᱟᱭᱚᱢ, ᱤᱱᱟᱹ ᱛᱟᱭᱚᱢ ᱟᱨᱦᱚᱸ ᱵᱷᱟᱨᱚᱛ ᱥᱚᱨᱠᱟᱨ ᱚᱱᱟᱭ ᱦᱟᱛᱟᱣ ᱨᱩᱣᱟᱹᱲ ᱠᱮᱜᱼᱟᱭ᱾ ᱡᱚᱠᱷᱚᱱ ᱵᱷᱟᱨᱚᱛ ᱥᱚᱨᱠᱟᱨᱮ ᱦᱟᱛᱟᱣ ᱨᱩᱣᱟᱹᱲ ᱠᱮᱜᱼᱟ, ᱤᱱᱟᱹ ᱚᱠᱛᱚ ᱨᱮ ᱚᱱᱟ ᱯᱟᱴᱟ ᱠᱚᱨᱮ ᱡᱷᱚᱛᱚ ᱠᱚᱨᱮ ᱜᱮ ᱚᱞ ᱟᱠᱟᱱᱟ, ᱱᱚᱣᱟ ᱫᱚ ᱱᱚᱜᱼᱚᱭ ᱡᱟᱦᱟᱸ ᱟᱹᱫᱤᱵᱟᱹᱥᱤ ᱦᱚᱲᱟᱜ ᱡᱟᱭᱜᱟ ᱪᱮᱛᱟᱱ ᱨᱮ ᱱᱚᱣᱟ ᱮᱨᱳᱰᱨᱚᱢ ᱯᱷᱤᱞᱰ ᱢᱮᱱᱟᱜ ᱠᱟᱜᱼᱟ, ᱚᱱᱟ ᱵᱟᱵᱚᱫ ᱛᱮᱫᱚ ᱦᱟᱸᱜ ᱵᱚᱪᱷᱚᱨ ᱠᱤ ᱵᱚᱪᱷᱚᱨ ᱦᱟᱸᱜ ᱯᱩᱭᱥᱟᱹ ᱫᱚᱠᱚ ᱧᱟᱢ ᱜᱮᱭᱟ ᱩᱱᱠᱩ ᱟᱹᱫᱤᱵᱟᱹᱥᱤ ᱠᱚᱫᱚ᱾ ᱢᱮᱱᱠᱷᱟᱱ ᱱᱤᱛᱚᱜ ᱫᱷᱟᱹᱵᱤᱡ ᱛᱮ 1 ᱴᱟᱠᱟ ᱦᱚᱸ ᱯᱩᱭᱥᱟᱹ ᱚᱱᱟ ᱵᱟᱠᱚ ᱧᱟᱢ ᱠᱟᱜᱼᱟ ᱟᱹᱫᱤᱵᱟᱹᱥᱤ ᱦᱚᱲ, ᱯᱩᱭᱞᱩ ᱠᱟᱛᱷᱟ᱾ ᱛᱟᱯᱚᱨᱮ ᱱᱤᱛᱚᱜ ᱡᱚ ᱱᱚᱜᱼᱚᱭ ᱡᱮ ᱮᱭᱟᱨᱯᱳᱨᱴ ᱠᱚ ᱵᱮᱱᱟᱣᱮᱫ ᱫᱚ, ᱚᱱᱟ ᱦᱚᱸ ᱩᱭᱫᱟᱣᱩᱴ ᱯᱟᱨᱢᱤᱥᱚᱱ ᱛᱮ᱾ ᱢᱟᱱᱮ ᱡᱟᱦᱟᱸᱭ ᱠᱚᱣᱟᱜ ᱡᱟᱭᱜᱟ ᱠᱟᱱᱟ, ᱚᱱᱟ ᱫᱚ ᱪᱤᱞᱤ ᱦᱚᱸ ᱵᱟᱠᱚ ᱠᱩᱞᱤᱭᱮᱫ ᱠᱚᱣᱟ, ᱱᱚᱣᱟ ᱫᱚ ᱵᱚᱭᱦᱟ ᱟᱢᱟᱜ ᱡᱟᱭᱜᱟ ᱥᱮ ᱚᱠᱚᱭᱟᱜ ᱡᱟᱭᱜᱟ ᱠᱟᱱᱟ, ᱚᱱᱠᱟ ᱦᱚᱸ ᱵᱟᱝᱟ᱾ ᱟᱠᱚᱣᱟᱜ ᱢᱚᱱ ᱤᱪᱪᱷᱟᱹ ᱦᱤᱡᱩᱜ ᱠᱟᱱᱟ ᱠᱚ, ᱚᱱᱠᱟ ᱛᱮᱠᱚ ᱥᱟᱯᱷᱟᱭᱮᱫᱼᱟ, ᱡᱮᱥᱤᱯᱤ ᱠᱚ ᱞᱟᱜᱟᱭᱮᱫᱼᱟ, ᱯᱩᱨᱟᱹ ᱯᱷᱟᱨᱪᱟ ᱠᱟᱛᱮᱫ ᱚᱸᱰᱮ ᱵᱮᱱᱟᱣ ᱠᱚ ᱪᱷᱩᱴᱟᱹᱣ ᱟᱠᱟᱱᱟ᱾ ᱢᱚᱱᱮ ᱢᱚᱱᱮ ᱛᱮᱜᱮ ᱵᱮᱱᱟᱣ ᱠᱚ ᱪᱷᱩᱴᱟᱹᱣ ᱟᱠᱟᱱᱟ᱾ ᱟᱨ ᱟᱞᱮ ᱮᱨᱤᱭᱟ ᱨᱤᱱᱤᱡ ᱢᱚᱱᱛᱨᱤ ᱫᱚᱭ ᱦᱩᱭᱩᱜ ᱠᱟᱱᱟ ᱵᱤᱥᱮᱥᱥᱚᱨ ᱴᱩᱰᱩ, ᱟᱵᱚ ᱥᱟᱱᱛᱟᱲ ᱜᱮ, ᱟᱵᱚ ᱥᱟᱱᱛᱟᱲ ᱜᱮ ᱥᱮᱱᱴᱨᱟᱞ ᱨᱮ ᱦᱟᱸᱜ ᱢᱤᱱᱤᱥᱴᱟᱨ ᱟᱠᱟᱱᱟᱭ ᱵᱤᱥᱮᱥᱥᱚᱨ ᱴᱩᱰᱩ᱾ ᱩᱱᱤ ᱥᱟᱱᱛᱟᱲ ᱦᱚᱯᱚᱱ ᱦᱩᱭ ᱠᱟᱛᱮᱫ ᱩᱱᱤ ᱦᱚᱸ ᱪᱮᱫ ᱦᱚᱸ ᱫᱩᱠ ᱵᱟᱭ ᱵᱩᱡᱷᱟᱹᱣᱮᱫᱼᱟ᱾ ᱦᱚᱞᱟ ᱡᱮᱦᱳᱠ ᱟᱸᱡᱚᱢ ᱦᱩᱭ ᱞᱮᱱᱟ, ᱱᱚᱝᱠᱟ ᱦᱮᱡ ᱞᱮᱱᱟᱭ, ᱪᱮᱫ ᱠᱚᱪᱚᱝ ᱮ ᱨᱚᱲ ᱵᱟᱲᱟ ᱠᱮᱜᱼᱟᱭ, ᱞᱟᱹᱭ ᱵᱟᱲᱟ ᱠᱮᱜᱼᱟᱭ᱾ ᱤᱱᱟᱹ ᱯᱚᱨᱮ ᱡᱚᱠᱷᱚᱱ ᱱᱩᱠᱩ ᱟᱵᱚ ᱟᱹᱫᱤᱵᱟᱹᱥᱤ ᱦᱚᱲ ᱠᱚᱠᱚ ᱡᱟᱣᱨᱟ ᱤᱫᱤᱭᱮᱱᱟ, ᱵᱟᱹᱭ ᱵᱟᱹᱭ ᱛᱮ ᱡᱟᱣᱨᱟ ᱤᱫᱤᱭᱮᱱᱟ ᱠᱚ, ᱟᱫᱚ ᱵᱟᱹᱭ ᱵᱟᱹᱭ ᱛᱮ ᱩᱱᱤ ᱫᱚ ᱚᱠᱟ ᱥᱮᱱ ᱛᱮ ᱯᱷᱮᱨᱟᱨ ᱮᱱᱟᱭ, ᱵᱟᱠᱚ ᱧᱟᱢ ᱞᱮᱫᱮᱭᱟ᱾ ᱛᱚ ᱱᱚᱜᱼᱚᱭ ᱱᱚᱝᱠᱟ ᱠᱟᱛᱷᱟ, ᱡᱚ ᱟᱹᱰᱤᱜᱟᱱ ᱮᱴᱠᱮᱴᱚᱬᱮ ᱪᱟᱞᱟᱜ ᱠᱟᱱᱟ ᱱᱤᱛᱚᱜ ᱚᱱᱟ ᱡᱟᱭᱜᱟ ᱤᱫᱤ ᱠᱟᱛᱮᱫ᱾ ᱩᱱᱠᱩ ᱟᱹᱣᱦᱟᱹ ᱜᱮ ᱢᱚᱱᱮ ᱢᱚᱱᱮ ᱛᱮ ᱦᱮᱡ ᱠᱟᱛᱮᱫ ᱚᱱᱟ ᱠᱚ ᱥᱟᱯᱷᱟᱭᱮᱫ ᱛᱮ ᱚᱸᱰᱮ ᱵᱮᱱᱟᱣ ᱠᱚ ᱪᱷᱩᱴᱟᱹᱣ ᱟᱠᱟᱱᱟ᱾ ᱮᱨᱳᱰᱨᱚᱢ ᱯᱷᱤᱞᱰ ᱢᱮᱱᱫᱚ ᱦᱟᱸᱜ ᱮᱭᱟᱨᱯᱳᱨᱴ ᱠᱚ ᱵᱮᱱᱟᱣ ᱞᱟᱹᱜᱤᱫᱼᱟ᱾ ᱟᱨ ᱥᱟᱱᱛᱟᱲᱟᱜ ᱡᱟᱦᱟᱸ ᱛᱤᱱᱟᱹᱜ ᱜᱮ ᱡᱟᱭᱜᱟ ᱢᱮᱱᱟᱜᱼᱟ, ᱚᱱᱟ ᱫᱚ ᱟᱠᱚ ᱟᱠᱚ ᱛᱮᱜᱮ ᱠᱚ ᱥᱟᱯᱷᱟ ᱡᱚᱝᱟᱜ ᱠᱟᱱᱟ ᱟᱨ ᱟᱠᱚ ᱛᱮᱜᱮ ᱠᱚ ᱚᱱᱟ ᱫᱚ ᱦᱟᱸᱜ ᱠᱚ ᱦᱟᱛᱟᱣᱮᱫᱼᱟ᱾ ᱯᱩᱨᱟᱹ ᱮᱭᱟᱨᱯᱳᱨᱴ ᱠᱚ ᱵᱮᱱᱟᱣ ᱵᱟᱠᱷᱨᱟ ᱯᱩᱨᱟᱹ ᱯᱨᱤ ᱯᱞᱟᱱᱤᱝ ᱪᱟᱹᱞᱩ ᱟᱠᱟᱱᱟ ᱟᱨ ᱠᱚ ᱵᱮᱱᱟᱣ ᱜᱮᱭᱟ ᱦᱟᱸᱜ᱾ ᱛᱚ ᱱᱤᱛᱚᱜ ᱥᱟᱱᱛᱟᱲ ᱦᱚᱲ ᱦᱚᱯᱚᱱ ᱱᱚᱣᱟ ᱠᱷᱟᱹᱛᱤᱨ ᱠᱚ ᱨᱟᱹᱜᱤᱜ ᱠᱟᱱᱟ, ᱱᱚᱣᱟ ᱠᱷᱟᱹᱛᱤᱨ ᱠᱚ ᱥᱴᱨᱟᱭᱤᱠ ᱥᱟᱱᱟᱭᱮᱫ ᱠᱚᱣᱟ, ᱱᱚᱣᱟ ᱠᱷᱟᱹᱛᱤᱨ ᱛᱟᱯᱟᱢ ᱥᱟᱱᱟᱭᱮᱫ ᱠᱚᱣᱟ ᱡᱮ ᱟᱞᱮᱭᱟᱜ ᱡᱮ ᱱᱚᱜᱼᱚᱭ ᱠᱚ ᱡᱟᱭᱜᱟ ᱢᱮᱱᱟᱜᱼᱟ, ᱟᱯᱮ ᱢᱤᱫ ᱥᱮᱱ ᱛᱮ ᱵᱟᱨ ᱨᱚᱠᱚᱢ ᱛᱮ ᱚᱱᱟ ᱡᱟᱭᱜᱟ ᱟᱯᱮ ᱯᱮ ᱦᱟᱛᱟᱣ ᱫᱟᱲᱮᱭᱟᱜᱼᱟ᱾ ᱢᱤᱫ ᱥᱮᱱ ᱛᱮᱫᱚ ᱟᱞᱮ ᱡᱩᱫᱤ ᱞᱮ ᱪᱟᱦᱟᱣᱮᱫᱼᱟ ᱟᱹᱠᱷᱨᱤᱧ, ᱟᱞᱮ ᱡᱩᱫᱤ ᱞᱮ ᱪᱟᱦᱟᱣᱮᱫᱼᱟ ᱟᱹᱠᱷᱨᱤᱧ, ᱤᱧᱟᱹᱜ 1 ᱢᱟᱱ ᱦᱮᱱᱟᱜ, 2 ᱢᱟᱱ ᱦᱩᱭᱮᱱ, 1 ᱮᱠᱚᱨ ᱦᱩᱭᱮᱱ, 2 ᱮᱠᱚᱨ ᱦᱩᱭᱮᱱ, ᱡᱟᱦᱟᱸ ᱛᱤᱱᱟᱹᱜ ᱜᱮ ᱦᱩᱭᱮᱱ, ᱤᱧ ᱡᱩᱫᱤ ᱤᱱᱟᱹᱜ ᱫᱟᱢ, ᱤᱧ ᱡᱟᱦᱟᱸ ᱛᱤᱱᱟᱹᱜ ᱦᱟᱸᱜ ᱤᱧ ᱫᱟᱢᱟᱜ ᱠᱟᱱᱟ, ᱤᱱᱟᱹᱜ ᱫᱟᱢ ᱛᱮ ᱡᱩᱫᱤ ᱟᱯᱮ ᱯᱮ ᱦᱟᱛᱟᱣ ᱛᱤᱧᱟ, ᱛᱚᱵᱮ ᱫᱚ ᱢᱤᱫ ᱥᱮᱱ ᱛᱮ ᱚᱱᱟ ᱫᱚ ᱦᱟᱸᱜ ᱜᱟᱱᱚᱜ ᱠᱟᱱ ᱜᱮᱭᱟ ᱡᱮ ᱤᱧᱤᱧ ᱟᱹᱠᱷᱨᱤᱧ ᱠᱮᱜᱼᱟ, ᱟᱯᱮ ᱯᱮ ᱦᱟᱛᱟᱣ ᱠᱮᱜᱼᱟ, ᱤᱱᱟᱹ ᱯᱚᱨᱮ ᱚᱸᱰᱮ ᱮᱭᱟᱨᱯᱳᱨᱴ ᱵᱮᱱᱟᱣ ᱯᱮ, ᱡᱟᱦᱟᱱᱟᱜ ᱪᱮ ᱵᱮᱱᱟᱣ ᱯᱮ, ᱪᱮᱫ ᱦᱚᱸ ᱮᱴᱠᱮᱴᱚᱬᱮ ᱜᱮ ᱵᱟᱹᱱᱩᱜᱼᱟ᱾ ᱟᱨ ᱡᱩᱫᱤ ᱤᱧ ᱵᱟᱝ ᱟᱹᱠᱷᱨᱤᱧ ᱥᱟᱱᱟᱧ ᱠᱟᱱᱟ, ᱟᱹᱠᱷᱨᱤᱧ ᱜᱮ ᱵᱟᱝ ᱥᱟᱱᱟᱧ ᱠᱟᱱᱟ ᱟᱨ ᱟᱯᱮ ᱤᱫᱤ ᱥᱟᱱᱟᱭᱮᱫ ᱯᱮᱭᱟ ᱡᱚᱵᱚᱨᱫᱚᱥ, ᱚᱱᱠᱟ ᱫᱚ ᱪᱤᱠᱟᱹᱛᱮ ᱜᱟᱱᱚᱜᱼᱟ? ᱚᱱᱠᱟ ᱫᱚ ᱪᱤᱠᱟᱹᱛᱮ ᱜᱟᱱᱚᱜᱼᱟ? ᱟᱨ ᱡᱩᱫᱤ ᱯᱮ ᱦᱟᱛᱟᱣᱮᱫ ᱜᱮᱭᱟ, ᱮᱱᱛᱮ ᱨᱮᱦᱚᱸ ᱤᱧ ᱵᱟᱝ ᱟᱹᱠᱷᱨᱤᱧ ᱥᱟᱱᱟᱧ ᱜᱮᱭᱟ, ᱮᱱᱛᱮ ᱨᱮᱦᱚᱸ ᱯᱮ ᱦᱟᱛᱟᱣᱮᱫ, ᱛᱚᱵᱮ ᱫᱚ ᱰᱚᱵᱚᱞ ᱴᱨᱤᱯᱚᱞ ᱫᱟᱢ ᱤᱢᱟᱹᱧ ᱯᱮ, ᱰᱚᱵᱚᱞ ᱴᱨᱤᱯᱚᱞ ᱫᱟᱢ ᱤᱢᱟᱹᱧ ᱯᱮ, ᱤᱱᱟᱹ ᱯᱚᱨᱮ ᱟᱯᱮ ᱦᱟᱛᱟᱣ ᱯᱮ, ᱤᱧ ᱢᱟ ᱵᱟᱝ ᱟᱹᱠᱷᱨᱤᱧ ᱥᱟᱱᱟᱧ ᱠᱟᱱᱟ᱾ ᱱᱚᱜᱼᱚᱭ ᱱᱚᱝᱠᱟ ᱜᱮ ᱟᱹᱰᱤᱜᱟᱱ ᱦᱚᱲ ᱚᱸᱰᱮ ᱠᱷᱚᱡ ᱵᱟᱝ ᱥᱟᱦᱟ ᱥᱟᱱᱟᱭᱮᱫ ᱠᱚᱣᱟ, ᱵᱟᱝ ᱥᱟᱦᱟ ᱥᱟᱱᱟᱭᱮᱫ ᱠᱚᱣᱟ, ᱢᱮᱱᱠᱷᱟᱱ ᱡᱚᱵᱚᱨᱫᱚᱥ ᱱᱩᱠᱩ ᱥᱟᱦᱟ ᱵᱟᱠᱷᱨᱟ ᱯᱞᱟᱱ ᱠᱚ ᱪᱟᱹᱞᱩ ᱠᱟᱜᱼᱟ᱾ ᱤᱧᱟᱹᱜ ᱞᱟᱹᱭ ᱫᱚ ᱱᱚᱣᱟ ᱠᱟᱱᱟ, ᱡᱩᱫᱤ ᱟᱯᱮ ᱢᱚᱱᱛᱨᱤ ᱠᱚ ᱡᱟᱦᱟᱸᱭ ᱠᱚ, ᱟᱯᱮ ᱟᱵᱚᱨᱮᱱ ᱟᱹᱫᱤᱵᱟᱹᱥᱤ ᱦᱚᱲ ᱟᱯᱮ ᱥᱟᱦᱟ ᱥᱟᱱᱟᱭᱮᱫ ᱯᱮᱭᱟ, ᱛᱚᱵᱮ ᱫᱚ ᱩᱱᱠᱩ ᱢᱟᱱᱮ ᱰᱚᱵᱚᱞ ᱮᱢᱟᱣᱩᱱᱴ ᱮᱢᱟ ᱠᱚᱯᱮ, ᱚᱱᱟ ᱡᱟᱭᱜᱟ ᱨᱮᱱᱟᱜ ᱰᱚᱵᱚᱞ ᱮᱢᱟᱣᱩᱱᱴ ᱮᱢᱟ ᱠᱚᱯᱮ᱾ ᱟᱨ ᱚᱱᱟ ᱵᱟᱫ ᱛᱮ ᱚᱠᱟᱨᱮ ᱟᱠᱚ ᱠᱚ ᱛᱟᱦᱮᱱᱟ, ᱚᱱᱟ ᱵᱟᱠᱷᱨᱟ ᱚᱲᱟᱜ ᱫᱩᱣᱟᱹᱨ ᱵᱮᱱᱟᱣ ᱠᱚᱯᱮ᱾ ᱵᱮᱱᱟᱣ ᱡᱩᱛ ᱠᱟᱛᱮ ᱚᱸᱰᱮ ᱴᱨᱟᱱᱥᱯᱷᱟᱨ ᱠᱚᱯᱮ᱾ ᱴᱨᱟᱱᱥᱯᱷᱟᱨ ᱦᱩᱭ ᱛᱟᱭᱚᱢ ᱤᱱᱟᱹ ᱯᱚᱨᱮ ᱱᱚᱰᱮ ᱵᱮᱱᱟᱣ ᱮᱛᱚᱦᱚᱵ ᱯᱮ᱾ ᱚᱱᱟ ᱫᱚ ᱪᱮᱫ ᱦᱚᱸ ᱟᱹᱣᱨᱤ ᱦᱩᱭᱩᱜᱼᱟ᱾ ᱚᱱᱟ ᱡᱟᱭᱜᱟ ᱨᱮᱱᱟᱜ ᱯᱩᱭᱥᱟᱹ ᱢᱟ ᱵᱟᱠᱚ ᱮᱢ ᱟᱠᱟᱱᱟ, ᱛᱟᱨᱯᱚᱨᱮ ᱩᱱᱠᱩ ᱚᱠᱟ ᱨᱮᱠᱚ ᱵᱷᱮᱡᱟ ᱠᱚᱣᱟ, ᱚᱠᱟ ᱨᱮᱯᱮ ᱛᱟᱦᱮᱱᱟ, ᱚᱱᱟ ᱦᱚᱸ ᱵᱟᱝᱟ, ᱚᱱᱠᱟ ᱦᱚᱸ ᱵᱟᱝᱟ᱾ ᱢᱚᱱ ᱤᱪᱪᱷᱟᱹ ᱦᱮᱡ ᱟᱨ ᱡᱮᱥᱤᱯᱤ ᱞᱟᱜᱟᱣ ᱟᱨ ᱠᱟᱹᱢᱤ ᱥᱴᱟᱨᱴ, ᱚᱱᱠᱟ ᱫᱚ ᱪᱤᱠᱟᱹᱛᱮ ᱜᱟᱱᱚᱜᱼᱟ? ᱚᱱᱠᱟ ᱫᱚ ᱵᱟᱭ ᱜᱟᱱᱚᱜᱼᱟ᱾ ᱦᱟᱯᱮᱱ ᱫᱤᱱ ᱨᱮ ᱱᱚᱝᱠᱟ ᱛᱮᱫᱚ ᱠᱷᱟᱹᱞᱤ ᱟᱵᱚ ᱛᱟᱯᱟᱢᱟᱵᱚᱱ, ᱱᱤᱦᱟᱹᱛᱤ ᱛᱟᱯᱟᱢ ᱛᱮᱜᱮ ᱦᱩᱭᱩᱜᱼᱟ ᱱᱚᱝᱠᱟᱱ ᱠᱮᱥ ᱨᱮᱢᱟ᱾ ᱟᱢ ᱮᱭᱟᱨᱯᱳᱨᱴ ᱮᱢ ᱵᱮᱱᱟᱣ, ᱮᱭᱟᱨᱯᱳᱨᱴ ᱵᱮᱱᱟᱣ ᱞᱮᱠᱷᱟᱱ ᱛᱤᱱᱟᱹᱜ ᱚᱠᱚᱭᱟᱜ ᱯᱷᱟᱭᱫᱟᱜ ᱠᱟᱱᱟ, ᱱᱚᱣᱟ ᱠᱟᱹᱴᱤᱡ ᱵᱚᱱ ᱩᱭᱦᱟᱹᱨ ᱧᱚᱜᱟ᱾ ᱮᱭᱟᱨᱯᱳᱨᱴ ᱵᱮᱱᱟᱣ ᱞᱮᱠᱷᱟᱱ ᱚᱠᱚᱭ ᱪᱟᱞᱟᱜᱼᱟᱭ? ᱟᱵᱚ ᱥᱟᱱᱛᱟᱲ ᱦᱚᱲ ᱫᱚ ᱛᱤᱱᱟᱹᱜ ᱠᱚ ᱪᱟᱞᱟᱜ ᱠᱟᱱᱟ ᱵᱟᱦᱨᱮ ᱫᱤᱥᱚᱢ ᱫᱚ? ᱩᱱᱠᱩ ᱫᱤᱠᱩ ᱠᱚ, ᱢᱚᱱᱛᱨᱤ ᱠᱚ, ᱱᱚᱸᱰᱮ ᱠᱷᱚᱱᱮ ᱫᱮᱡᱚᱜᱼᱟᱭ, ᱫᱤᱞᱞᱤ ᱨᱮ ᱟᱬᱜᱚᱱᱟᱭ, ᱱᱚᱸᱰᱮ ᱠᱷᱚᱱᱮ ᱫᱮᱡᱚᱜᱼᱟᱭ, ᱵᱷᱩᱵᱽᱱᱮᱥᱚᱨ ᱨᱮ ᱪᱟᱞᱟᱜᱼᱟᱭ, ᱱᱚᱸᱰᱮ ᱠᱷᱚᱱᱮ ᱫᱮᱡᱚᱜᱼᱟᱭ, ᱠᱳᱞᱠᱟᱛᱟᱭ ᱪᱟᱞᱟᱜᱼᱟᱭ᱾ ᱩᱱᱠᱩ ᱵᱟᱠᱷᱨᱟ ᱫᱚ ᱴᱷᱤᱠ ᱜᱮᱭᱟ, ᱩᱱᱠᱩ ᱫᱚ ᱦᱟᱸᱜ ᱠᱚ ᱥᱩᱵᱤᱫᱷᱟᱜ ᱠᱟᱱᱟ᱾ ᱛᱤᱱᱟᱹᱜ ᱜᱟᱱ ᱦᱚᱲ ᱪᱚᱝ, ᱢᱤᱫᱴᱟᱝ ᱰᱤᱥᱴ ᱵᱷᱤᱛᱤᱨ ᱨᱮ ᱛᱤᱱᱟᱹᱜ ᱜᱟᱱ ᱠᱤᱥᱟᱹᱬ ᱦᱚᱲ ᱢᱮᱱᱟᱜ ᱠᱚᱣᱟ? ᱠᱷᱩᱵ ᱠᱚᱢ ᱢᱮᱱᱟᱜ ᱠᱚᱣᱟ᱾ ᱢᱮᱱᱫᱚ ᱩᱱᱠᱩ ᱥᱩᱵᱤᱫᱷᱟ ᱵᱟᱠᱷᱨᱟ ᱛᱮ, ᱚᱠᱟᱨᱮ 10-15 ᱞᱳᱠ ᱥᱩᱵᱤᱫᱷᱟ ᱵᱟᱠᱷᱨᱟ ᱟᱢ ᱱᱚᱸᱰᱮ ᱩᱱᱟᱹᱜ, ᱢᱟᱱᱮ, ᱦᱟᱡᱟᱨ ᱦᱟᱡᱟᱨ ᱥᱟᱱᱛᱟᱲ ᱦᱚᱲᱮᱢ ᱞᱟᱜᱟ ᱠᱚᱣᱟ, ᱚᱱᱟ ᱠᱤ ᱜᱟᱱᱚᱜᱼᱟ? ᱛᱚ ᱱᱚᱜᱼᱚ ᱱᱚᱝᱠᱟ ᱦᱟᱸᱜ ᱦᱩᱭᱩᱜ ᱠᱟᱱᱟ᱾ ᱟᱞᱮ ᱥᱮᱫ ᱨᱮ ᱱᱚᱝᱠᱟ ᱪᱟᱹᱞᱩ ᱟᱠᱟᱱᱟ ᱱᱤᱛᱚᱜ, ᱟᱹᱰᱤᱜᱟᱱ ᱛᱟᱯᱟᱢ ᱠᱷᱟᱹᱯᱟᱹᱨᱤ ᱪᱟᱹᱞᱩ ᱟᱠᱟᱱᱟ ᱢᱚᱱᱛᱨᱤ ᱵᱷᱤᱛᱤᱨ ᱨᱮ ᱟᱨ ᱟᱞᱮ ᱥᱟᱫᱷᱟᱨᱚᱱ ᱡᱚᱱᱛᱟ ᱡᱟᱦᱟᱸᱭ ᱟᱵᱚ ᱚᱨᱰᱤᱱᱟᱨᱤ ᱯᱟᱨᱥᱚᱱ ᱢᱮᱱᱟᱜ ᱵᱚᱱᱟ᱾ ᱛᱚ ᱠᱟᱛᱷᱟ ᱫᱚ ᱦᱩᱭᱩᱜ ᱠᱟᱱᱟ, ᱱᱚᱜᱼᱚᱭ ᱟᱠᱚᱣᱟᱜ ᱥᱩᱵᱤᱫᱷᱟ ᱵᱟᱠᱷᱨᱟ ᱚᱸᱰᱮ ᱮᱭᱟᱨᱯᱳᱨᱴ ᱠᱚ ᱵᱮᱱᱟᱣᱮᱫᱼᱟ, ᱟᱵᱚ ᱵᱚᱱ ᱦᱚᱭᱨᱟᱱᱚᱜ ᱠᱟᱱᱟ᱾ ᱟᱵᱚ ᱵᱚᱱ ᱥᱩᱵᱤᱫᱷᱟ ᱠᱷᱚᱱ ᱟᱵᱚ ᱨᱮᱸᱜᱮᱡ ᱦᱚᱲ ᱥᱟᱱᱛᱟᱲ ᱫᱚ ᱦᱟᱸᱜ ᱛᱤᱱᱟᱹᱜ ᱵᱚᱱ ᱥᱮᱱᱚᱜ ᱛᱮ? 5000 ᱴᱤᱠᱚᱴ ᱫᱟᱢ ᱮᱢ ᱮᱢ ᱫᱟᱲᱮᱭᱟᱜᱼᱟ? ᱢᱤᱫ ᱰᱚᱸᱰᱮᱠ ᱵᱟᱝ 1 ᱜᱷᱚᱱᱴᱟ ᱵᱟᱠᱷᱨᱟᱢ ᱫᱩᱲᱩᱵᱼᱟ, ᱦᱟᱸᱰᱮ ᱱᱚᱸᱰᱮ ᱠᱷᱚᱱ ᱠᱳᱞᱠᱟᱛᱟᱭ ᱥᱮᱴᱮᱨ ᱢᱮ 5000 ᱮᱢ ᱠᱟᱛᱮᱫ᱾ ᱟᱵᱚ ᱡᱩᱫᱤ ᱩᱰᱟᱹᱱ ᱛᱮᱵᱚᱱ ᱪᱟᱞᱟᱜᱼᱟ, ᱛᱚᱵᱮ ᱫᱚ ᱵᱚᱥ ᱛᱮᱫᱚ ᱚᱠᱚᱭ ᱪᱟᱞᱟᱜᱼᱟ? ᱵᱚᱥ ᱛᱮ, ᱴᱨᱮᱱ ᱛᱮ ᱚᱠᱚᱭ ᱪᱟᱞᱟᱜᱼᱟ? ᱚᱱᱟ ᱦᱩᱭᱩᱜ ᱠᱟᱱᱟ ᱠᱟᱛᱷᱟ᱾ ᱟᱵᱚ ᱫᱚ ᱩᱰᱟᱹᱱ ᱠᱚᱛᱮ ᱫᱚ ᱵᱟᱵᱚᱱ ᱥᱮᱱ ᱫᱟᱲᱮᱭᱟᱜᱼᱟ᱾ 10,000, 15,000 ᱮᱢ ᱠᱟᱛᱮᱫ ᱫᱚ ᱢᱤᱫ ᱰᱚᱸᱰᱮᱠ ᱨᱮ ᱟᱵᱚ ᱫᱚ ᱟᱨ ᱢᱤᱫᱴᱮᱱ ᱡᱟᱭᱜᱟ ᱫᱚ ᱵᱟᱵᱚᱱ ᱥᱮᱴᱮᱨ ᱫᱟᱲᱮᱭᱟᱜᱼᱟ᱾ ᱟᱵᱚ ᱫᱚ ᱵᱚᱥ ᱠᱚᱛᱮ, ᱴᱨᱮᱱ ᱠᱚᱛᱮ ᱤᱱᱠᱟᱹ ᱜᱮᱵᱚᱱ ᱪᱟᱞᱟᱣ ᱫᱟᱲᱮᱭᱟᱜᱼᱟ, ᱪᱮᱫᱟᱜ ᱥᱮ ᱟᱵᱚᱣᱟᱜ ᱚᱠᱟᱛ ᱜᱮ ᱚᱱᱠᱟᱱᱟ᱾ ᱛᱚ ᱟᱠᱚᱣᱟᱜ ᱥᱩᱵᱤᱫᱷᱟ ᱵᱟᱠᱷᱨᱟ ᱛᱤᱱᱟᱹᱜ ᱦᱚᱲ, ᱛᱤᱱᱟᱹᱜ ᱠᱤᱥᱟᱹᱬ ᱦᱚᱲ ᱢᱮᱱᱟᱜ ᱠᱚ, ᱩᱱᱠᱩᱣᱟᱜ ᱥᱩᱵᱤᱫᱷᱟ ᱵᱟᱠᱷᱨᱟ ᱩᱱᱠᱩ ᱵᱟᱡᱟᱨ ᱠᱚ ᱪᱟᱞᱟᱜᱼᱟ, ᱢᱤᱫ ᱰᱚᱸᱰᱮᱠ ᱨᱮ ᱥᱮᱴᱮᱨ ᱥᱟᱱᱟ ᱠᱚᱣᱟ, ᱩᱱᱠᱩᱣᱟᱜ ᱥᱩᱵᱤᱫᱷᱟ ᱵᱟᱠᱷᱨᱟ ᱱᱚᱰᱮ ᱦᱟᱡᱟᱨ ᱦᱟᱡᱟᱨ ᱥᱟᱱᱛᱟᱲ ᱦᱚᱲ ᱱᱩᱠᱩ ᱡᱟᱦᱟᱸ ᱥᱮᱫ ᱜᱮᱠᱚ ᱵᱷᱮᱡᱟ ᱜᱤᱰᱤᱭᱮᱫ ᱠᱚᱣᱟ᱾ ᱢᱟᱱᱮ ᱱᱚᱰᱮ ᱦᱟᱸᱜ ᱮᱭᱟᱨᱯᱳᱨᱴ ᱵᱮᱱᱟᱜ ᱠᱟᱱᱟ, ᱮᱭᱟᱨᱯᱳᱨᱴ ᱵᱮᱱᱟᱣ ᱛᱟᱭᱚᱢ ᱩᱱᱠᱩ ᱡᱟᱦᱟᱸ ᱥᱮᱫ ᱜᱮᱠᱚ ᱪᱟᱞᱟᱣᱮᱱ, ᱚᱱᱟ ᱨᱮᱱᱟᱜ ᱪᱮᱫ ᱦᱚᱸ ᱯᱷᱤᱠᱟᱨ ᱜᱮ ᱵᱟᱹᱱᱩᱜᱼᱟ, ᱚᱱᱟ ᱨᱮᱱᱟᱜ ᱩᱭᱦᱟᱹᱨ ᱜᱮ ᱵᱟᱹᱱᱩᱜᱼᱟ᱾ ᱚᱱᱟ ᱠᱷᱟᱹᱛᱤᱨᱤᱧ ᱞᱟᱹᱭᱮᱫᱼᱟ, ᱟᱯᱮ ᱡᱩᱫᱤ ᱯᱮ ᱵᱮᱱᱟᱣᱮᱫᱼᱟ, ᱰᱚᱵᱚᱞ ᱴᱨᱤᱯᱚᱞ ᱫᱟᱢ ᱮᱢᱚᱜ ᱯᱮ, ᱚᱱᱟ ᱥᱟᱞᱟᱜ ᱛᱮ ᱚᱠᱟ ᱨᱮᱠᱚ ᱛᱟᱦᱮᱱᱟ, ᱚᱱᱟ ᱵᱟᱠᱷᱨᱟ ᱚᱲᱟᱜ ᱵᱮᱱᱟᱣ ᱟᱠᱚ ᱯᱮ, ᱚᱸᱰᱮ ᱴᱨᱟᱱᱥᱯᱷᱟᱨ ᱠᱚᱯᱮ ᱵᱮᱥᱛᱮ᱾ ᱤᱱᱟᱹ ᱛᱟᱭᱚᱢ ᱡᱷᱚᱛᱚᱱᱟᱜ ᱥᱚᱞᱵᱷ ᱮᱱ ᱛᱟᱭᱚᱢ, ᱤᱱᱟᱹ ᱯᱚᱨᱮ ᱟᱯᱮ ᱮᱭᱟᱨᱯᱳᱨᱴ ᱵᱮᱱᱟᱣ ᱯᱮ᱾ ᱟᱨ ᱵᱟᱝᱠᱷᱟᱱ ᱫᱚ ᱩᱱᱟᱹᱜ ᱥᱚᱦᱚᱡ ᱛᱮᱫᱚ ᱮᱭᱟᱨᱯᱳᱨᱴ ᱫᱚ ᱵᱟᱝ ᱯᱮ ᱵᱮᱱᱟᱣ ᱫᱟᱲᱮᱭᱟᱜᱼᱟ᱾ ᱟᱨ ᱱᱚᱸᱰᱮᱱ ᱠᱚ ᱟᱞᱮ ᱟᱹᱫᱤᱵᱟᱹᱥᱤ ᱠᱚ ᱵᱟᱝᱞᱮ ᱵᱮᱱᱟᱣ ᱦᱚᱪᱚᱣᱟᱜᱼᱟ᱾ ᱢᱟᱱᱮ ᱱᱚᱸᱰᱮᱱ ᱠᱚ ᱱᱮᱛᱟ ᱢᱚᱱᱛᱨᱤ ᱱᱚᱝᱠᱟ ᱠᱚ ᱵᱷᱟᱹᱵᱤᱭᱮᱫᱼᱟ, ᱢᱮᱱᱫᱚ ᱥᱟᱱᱛᱟᱲ ᱦᱚᱲ ᱢᱟ ᱪᱮᱫ ᱦᱚᱸ ᱵᱟᱠᱚ ᱵᱟᱲᱟᱭᱟ, ᱱᱩᱠᱩ ᱫᱚ ᱪᱟᱞᱟᱣ ᱠᱟᱛᱮ ᱡᱩᱫᱤ ᱵᱚᱱ ᱞᱟᱜᱟ ᱜᱚᱫ ᱠᱟᱠᱚᱣᱟ ᱠᱤ ᱱᱚᱸᱰᱮ ᱡᱩᱫᱤ ᱡᱟᱦᱟᱱᱟᱜ ᱵᱮᱱᱟᱜ ᱠᱷᱟᱱ ᱫᱚ ᱩᱱᱠᱩ ᱫᱚ ᱟᱠᱚ ᱛᱮᱜᱮ ᱠᱚ ᱥᱟᱦᱟᱜᱼᱟ, ᱚᱱᱠᱟ ᱠᱚ ᱵᱩᱡᱷᱟᱹᱣᱮᱫᱼᱟ᱾ ᱚᱱᱟ ᱠᱷᱟᱹᱛᱤᱨ ᱪᱮᱫ ᱦᱚᱸ ᱯᱟᱨᱢᱤᱥᱚᱱ ᱵᱟᱝ ᱦᱟᱛᱟᱣ ᱠᱟᱛᱮ, ᱩᱭᱤᱫᱟᱣᱩᱴ ᱯᱟᱨᱢᱤᱥᱚᱱ ᱛᱮ ᱯᱩᱨᱟᱹ ᱠᱚ ᱪᱷᱩᱴᱟᱹᱣ ᱟᱠᱟᱱᱟ ᱮᱭᱟᱨᱯᱳᱨᱴ ᱵᱮᱱᱟᱣ᱾ ᱟᱠᱚ ᱟᱠᱚ ᱛᱮᱠᱚ ᱰᱤᱠᱞᱟᱨ ᱠᱮᱜᱼᱟ, ᱟᱠᱚ ᱟᱠᱚ ᱛᱮ ᱵᱷᱩᱢᱤ ᱯᱩᱡᱚᱱ ᱠᱚ ᱥᱴᱟᱨᱴ ᱮᱜᱼᱟ, ᱟᱠᱚ ᱠᱚ ᱵᱚᱸᱜᱟ ᱵᱟᱲᱟ ᱠᱮᱫ ᱛᱮ ᱯᱩᱨᱟᱹ ᱠᱚ ᱮᱛᱚᱦᱚᱵ ᱠᱟᱜᱼᱟ ᱟᱠᱚᱣᱟᱜ ᱠᱟᱹᱢᱤ᱾ ᱱᱚᱝᱠᱟ ᱫᱚ ᱛᱤᱥ ᱨᱮᱦᱚᱸ ᱵᱟᱭ ᱦᱩᱭ ᱫᱟᱲᱮᱭᱟᱜᱼᱟ᱾ ᱱᱩᱱᱟᱹᱜ ᱫᱚ ᱦᱟᱸᱜ ᱵᱟᱠᱚ ᱵᱚᱠᱟᱣᱟ ᱯᱟᱞᱮ, ᱟᱵᱚ ᱥᱟᱱᱛᱟᱲ ᱦᱚᱲ ᱠᱚᱫᱚ ᱩᱱᱟᱹᱜ ᱫᱚ ᱵᱟᱠᱚ ᱵᱚᱠᱟᱣᱟ᱾ ᱟᱠᱚ ᱦᱚᱸ ᱱᱤᱱᱟᱹᱜ ᱫᱚ ᱵᱩᱫᱽᱫᱷᱤ ᱫᱚ ᱢᱮᱱᱟᱜ ᱠᱟᱜ ᱛᱟᱠᱚ ᱜᱮᱭᱟ ᱦᱟᱸᱜ, ᱟᱞᱮᱭᱟᱜ ᱡᱟᱭᱜᱟ ᱪᱤᱠᱟᱹᱛᱮ ᱟᱵᱚ ᱵᱚᱱ ᱵᱟᱧᱪᱟᱣ ᱫᱟᱲᱮᱭᱟᱜᱼᱟ᱾ ᱢᱟᱲᱟᱝ ᱛᱟᱦᱮᱸ ᱠᱟᱱᱟ ᱮᱴᱟᱜ, ᱱᱤᱛ ᱟᱨᱦᱚᱸ ᱮᱴᱟᱜ ᱨᱚᱠᱚᱢ᱾ ᱱᱤᱛᱚᱜ ᱫᱚ ᱚᱠᱚᱭ ᱦᱚᱸ ᱠᱚᱢᱡᱩᱨᱤ ᱫᱚ ᱟᱞᱚᱯᱮ ᱢᱚᱱᱮ ᱞᱮᱭᱟ᱾ ᱟᱞᱮ ᱱᱤᱛᱚᱜ ᱫᱚ ᱞᱟᱹᱲᱦᱟᱹᱭ ᱵᱟᱠᱷᱨᱟ ᱡᱚᱛᱚ ᱦᱚᱲ ᱜᱮᱠᱚ ᱩᱰᱩᱠᱚᱜᱼᱟ᱾ ᱱᱤᱛ ᱡᱩᱫᱤ ᱟᱢ ᱡᱟᱦᱟᱱᱟᱜ ᱮᱴᱠᱮᱴᱚᱬᱮ ᱢᱮᱫ ᱢᱟᱲᱟᱝ ᱨᱮ ᱦᱩᱭᱩᱜ ᱠᱟᱱᱟ, ᱛᱚᱵᱮ ᱫᱚ ᱚᱱᱟ ᱫᱚ ᱚᱠᱚᱭ ᱦᱚᱸ ᱵᱟᱝᱠᱚ ᱵᱟᱹᱜᱤᱭᱟᱜᱼᱟ᱾ ᱱᱤᱛ ᱫᱚ ᱥᱟᱱᱟᱢ ᱦᱚᱲ ᱜᱮ ᱞᱟᱹᱲᱦᱟᱹᱭ ᱵᱟᱠᱷᱨᱟ ᱥᱟᱢᱱᱟ ᱥᱮᱫ ᱠᱚ ᱦᱤᱡᱩᱜᱼᱟ᱾ ᱪᱮᱫᱟᱜ ᱥᱮ ᱱᱤᱛ ᱫᱚ ᱡᱷᱚᱛᱚᱱᱟᱜ ᱠᱚ ᱵᱟᱲᱟᱭ ᱪᱟᱵᱟ ᱠᱟᱜᱼᱟ᱾ ᱚᱠᱟ ᱯᱟᱴᱟ ᱚᱠᱟ, ᱢᱟᱲᱟᱝ ᱫᱚ ᱪᱮᱫ ᱪᱤᱠᱟᱹᱜ ᱠᱟᱱ ᱛᱟᱦᱮᱸᱜᱼᱟ, ᱱᱚᱣᱟ ᱫᱚ ᱚᱠᱚᱭᱟᱜ ᱡᱟᱭᱜᱟ ᱠᱟᱱᱟ, ᱩᱱᱟᱹᱜ ᱵᱟᱲᱟᱭ ᱵᱟᱹᱱᱩᱜᱼᱟ᱾ ᱱᱤᱛ ᱢᱟ ᱡᱷᱚᱛᱚ ᱯᱟᱴᱟ ᱨᱮ ᱚᱞ ᱟᱠᱟᱱᱟ, ᱱᱚᱣᱟ ᱫᱚ ᱤᱧᱟᱹᱜ ᱡᱟᱭᱜᱟ ᱠᱟᱱᱟ, ᱱᱚᱣᱟ ᱫᱚ ᱱᱟᱹᱭᱟᱜ ᱡᱟᱭᱜᱟ ᱠᱟᱱᱟ, ᱱᱚᱣᱟ ᱫᱚ ᱱᱟᱹᱭᱟᱜ, ᱡᱷᱚᱛᱚᱱᱟᱜ ᱚᱞ ᱟᱠᱟᱱᱟ᱾ ᱛᱚ ᱚᱠᱟ ᱡᱟᱭᱜᱟ ᱤᱧᱟᱹᱜ ᱮᱢ ᱦᱟᱛᱟᱣᱮᱜᱼᱟ, ᱚᱠᱟ ᱮᱨᱤᱭᱟ ᱠᱟᱱᱟ ᱤᱧᱟᱹᱜ, ᱚᱱᱟ ᱪᱮᱫ ᱵᱟᱹᱧ ᱴᱷᱤᱠᱟᱹ ᱫᱟᱲᱮᱭᱟᱜᱼᱟ? ᱛᱚ ᱚᱱᱮ ᱚᱱᱠᱟ ᱠᱟᱛᱷᱟ, ᱟᱹᱰᱤᱜᱟᱱ ᱮᱴᱠᱮᱴᱚᱬᱮ ᱪᱟᱹᱞᱩᱜ ᱠᱟᱱᱟ᱾ ᱟᱨ ᱱᱤᱛᱚᱜ ᱟᱞᱮ ᱥᱮᱫ ᱨᱮ ᱱᱚᱜᱼᱚ ᱱᱚᱣᱟ ᱠᱟᱛᱷᱟ ᱜᱤᱧ ᱵᱟᱲᱟᱭ ᱦᱚᱪᱚ ᱠᱮᱫ ᱯᱮ ᱛᱟᱵᱚᱱᱟ᱾ ᱛᱚ ᱟᱯᱮ ᱱᱚᱣᱟ ᱵᱷᱤᱰᱤᱭᱳ ᱧᱮᱞ ᱠᱟᱛᱮᱫ ᱠᱚᱢᱮᱱᱴ ᱠᱟᱛᱮᱫ ᱵᱟᱲᱟᱭ ᱦᱚᱪᱚᱧ ᱯᱮ, ᱪᱮᱫ ᱱᱚᱣᱟ ᱪᱮᱫ ᱴᱷᱤᱠ ᱠᱚ ᱠᱟᱹᱢᱤᱭᱮᱫᱼᱟ? ᱱᱚᱜᱼᱚᱭ ᱱᱚᱝᱠᱟ ᱡᱮ ᱩᱭᱤᱫᱟᱣᱩᱴ ᱯᱟᱨᱢᱤᱥᱚᱱ ᱛᱮ ᱴᱟᱠᱟ ᱯᱩᱭᱥᱟᱹ ᱵᱟᱝ ᱮᱢ ᱠᱟᱛᱮᱫ ᱡᱟᱭᱜᱟ ᱨᱮᱱᱟᱜ ᱟᱨ ᱵᱟᱝ ᱱᱚᱜᱼᱚᱭ ᱡᱚᱵᱚᱨ ᱫᱚᱠᱷᱚᱞ ᱠᱟᱛᱮᱫ ᱡᱮ ᱮᱭᱟᱨᱯᱳᱨᱴ ᱠᱚ ᱵᱮᱱᱟᱣᱮᱫᱼᱟ, ᱱᱚᱣᱟ ᱪᱮᱫ ᱴᱷᱤᱠᱚᱜ ᱠᱟᱱᱟ? ᱟᱨ ᱮᱭᱟᱨᱯᱳᱨᱴ ᱵᱮᱱᱟᱣ ᱞᱮᱠᱷᱟᱱ ᱟᱵᱚ ᱟᱹᱫᱤᱵᱟᱹᱥᱤ ᱦᱚᱲᱟᱜ, ᱨᱮᱸᱜᱮᱡ ᱦᱚᱲᱟᱜ ᱛᱤᱱᱟᱹᱜ ᱯᱷᱟᱭᱫᱟ ᱦᱩᱭᱩᱜᱼᱟ, ᱚᱱᱟ ᱠᱟᱹᱴᱤᱡ ᱩᱭᱦᱟᱹᱨ ᱛᱟᱵᱚᱱ ᱯᱮ᱾ ᱚᱸᱰᱮ ᱠᱚ ᱵᱤᱡᱽᱱᱮᱥᱟ ᱡᱷᱚᱛᱚ ᱠᱤᱥᱟᱹᱬ ᱦᱚᱲ, ᱨᱮᱸᱜᱮᱡ ᱦᱚᱲ ᱫᱚ ᱪᱮᱫ ᱦᱚᱸ ᱵᱟᱭ ᱵᱤᱡᱽᱱᱮᱥᱟ᱾ ᱛᱚ ᱱᱚᱜᱼᱚᱭ ᱱᱚᱣᱟ ᱠᱟᱛᱷᱟ ᱜᱤᱧ ᱞᱟᱹᱭ ᱥᱚᱫᱚᱨ ᱠᱮᱫ ᱛᱟᱵᱚᱱᱟ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾